ᱳᱢ ᱥᱟᱱᱛᱤ᱾ 29/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? 1 ᱱᱟᱢᱵᱟᱨ ᱵᱮᱱᱟᱣ ᱞᱟᱹᱜᱤᱫ ᱛᱮ ᱜᱩᱱ ᱢᱩᱴᱷᱟᱹᱱ ᱵᱮᱱᱟᱣ ᱢᱮ, ᱜᱩᱱ ᱠᱚ ᱫᱟᱱ ᱟᱹᱱᱤᱡ ᱢᱟᱨᱟᱝ ᱫᱟᱱᱤ ᱵᱮᱱᱟᱣ ᱢᱮ᱾ 1 ᱱᱚᱢᱵᱚᱨ ᱵᱮᱱᱟᱣ ᱞᱟᱹᱜᱤᱫ ᱛᱮ ᱜᱩᱱ ᱢᱩᱴᱷᱟᱹᱱ ᱵᱮᱱᱟᱣ ᱢᱮ, ᱜᱩᱱ ᱠᱚ ᱫᱟᱱ ᱟᱹᱱᱤᱡ ᱢᱟᱨᱟᱝ ᱫᱟᱹᱱᱤ ᱵᱮᱱᱟᱣ ᱢᱮ᱾ ᱛᱮᱦᱮᱧ ᱵᱮᱦᱚᱫ ᱨᱤᱱᱤᱡ ᱟᱭᱳ ᱵᱟᱵᱟ ᱜᱚᱴᱟ ᱥᱮᱦᱮᱫ ᱨᱮᱱ ᱜᱩᱱᱟᱱ ᱜᱤᱫᱟᱹᱨ ᱠᱚᱭ ᱧᱮᱞᱮᱫ ᱠᱚ ᱛᱟᱦᱮᱸᱫ᱾ ᱪᱮᱫ ᱜᱩᱱ ᱠᱚᱭ ᱧᱮᱞ ᱠᱮᱫ ᱛᱟᱠᱚᱣᱟ? ᱚᱠᱚᱭ ᱜᱤᱫᱟᱹᱨ ᱠᱚᱫᱚ ᱱᱤᱠᱷᱩᱴ ᱜᱮᱭᱟᱱ ᱟᱹᱱᱤᱡ, ᱚᱴᱚᱞ ᱱᱤᱡᱚ ᱨᱟᱡᱽ ᱟᱹᱭᱫᱟᱹᱨᱤ, ᱵᱤᱱ ᱜᱟᱸᱰᱤᱡ ᱵᱤᱱ ᱟᱸᱡᱷᱟᱴ ᱟᱹᱱᱤᱡ, ᱵᱤᱱ ᱜᱟᱸᱰᱤᱡ ᱡᱳᱜᱤ, ᱵᱤᱱ ᱜᱟᱸᱰᱤᱡ ᱢᱟᱨᱟᱝ ᱫᱟᱹᱱᱤ ᱠᱟᱱᱟ ᱠᱚ᱾ ᱱᱚᱝᱠᱟᱱ ᱜᱩᱱᱟᱱ ᱡᱤᱣᱤ ᱠᱚ ᱠᱳᱴᱤ ᱨᱮ ᱚᱠᱚᱭ ᱪᱚ ᱢᱤᱫ ᱵᱮᱱᱟᱣ ᱟᱠᱟᱱᱟ ᱠᱚ᱾ ᱠᱳᱴᱤ ᱨᱮ ᱚᱠᱚᱭ ᱪᱚ ᱢᱤᱫ ᱵᱮᱱᱟᱣ ᱟᱠᱟᱱᱟ ᱠᱚ᱾ ᱜᱮᱭᱟᱱ ᱟᱹᱱᱤᱡ ᱡᱳᱜᱤ, ᱢᱟᱨᱟᱝ ᱫᱟᱹᱱᱤ ᱡᱷᱚᱛᱚ ᱜᱮᱠᱚ ᱵᱮᱱᱟᱣ ᱟᱠᱟᱱᱟ, ᱢᱮᱱᱠᱷᱟᱱ ᱵᱟᱝ ᱜᱟᱹᱰᱤᱡ ᱠᱚᱫᱚ ᱢᱤᱫ ᱵᱟᱨ ᱜᱮᱠᱚ ᱵᱮᱱᱟᱣ ᱟᱠᱟᱱᱟ᱾ ᱡᱟᱦᱟᱸᱭ ᱱᱤᱠᱷᱩᱴ, ᱚᱴᱚᱞ ᱟᱨ ᱵᱟᱝ ᱜᱟᱹᱰᱤᱡ ᱟᱹᱱᱤᱡ ᱠᱟᱱᱟᱭ, ᱩᱱᱤᱜᱮ ᱡᱤᱛᱠᱟᱹᱨ ᱢᱟᱞᱟ ᱨᱤᱱᱤᱡ ᱜᱟᱞᱟᱝ ᱵᱟᱦᱟ ᱠᱟᱱᱟᱭ᱾ ᱵᱟᱵᱟ ᱫᱟᱫᱟ ᱛᱟᱹᱠᱤᱱ ᱥᱟᱹᱜᱩᱱ ᱡᱩᱜᱽ ᱨᱮ ᱡᱷᱚᱛᱚ ᱜᱤᱫᱟᱹᱨ ᱜᱮ ᱵᱤᱱ ᱜᱟᱹᱰᱤᱡ ᱚᱴᱚᱞ ᱵᱷᱟᱹᱵᱤᱜ ᱨᱮᱱᱟᱜ ᱛᱷᱩᱢ ᱫᱟᱱ ᱮ ᱮᱢ ᱟᱠᱟᱣᱟᱫ ᱠᱚᱣᱟ, ᱢᱮᱱᱠᱷᱟᱱ ᱛᱷᱩᱢ ᱠᱚ ᱡᱤᱭᱚᱱ ᱨᱮ ᱡᱚᱛᱷᱟᱛ ᱟᱫᱮᱨ ᱡᱚᱝ ᱨᱮ 1 ᱱᱚᱢᱵᱚᱨ ᱠᱚ ᱵᱮᱱᱟᱣ ᱟᱠᱟᱱᱟ᱾ 1 ᱱᱚᱢᱵᱚᱨ ᱵᱮᱱᱟᱣ ᱞᱟᱹᱜᱤᱫ ᱡᱷᱚᱛᱚ ᱠᱷᱚᱱᱟᱜ ᱥᱚᱦᱚᱡ ᱟᱹᱨᱤ ᱠᱟᱱᱟ, ᱵᱟᱝ ᱜᱟᱹᱰᱤᱡ ᱢᱟᱨᱟᱝ ᱫᱟᱹᱱᱤ ᱵᱮᱱᱟᱣ ᱢᱮ᱾ ᱵᱤᱱ ᱜᱟᱹᱰᱤᱡ ᱢᱟᱨᱟᱝ ᱫᱟᱹᱱᱤ ᱢᱮᱱᱮᱫ ᱞᱮᱛᱟᱲ ᱜᱮ ᱥᱚᱨᱚᱲ ᱥᱮᱵᱟ ᱫᱤᱦᱨᱤ, ᱪᱮᱫᱟᱜ ᱥᱮ ᱥᱚᱨᱚᱲ ᱜᱮ ᱞᱮᱛᱟᱲ ᱦᱩᱭ ᱫᱟᱲᱮᱭᱟᱜᱼᱟ᱾ ᱥᱮᱵᱟ ᱫᱤᱦᱨᱤ ᱢᱮᱱᱮᱫ ᱜᱮ ᱞᱮᱛᱟᱲ ᱜᱮ ᱦᱩᱭ ᱫᱟᱲᱮᱭᱟᱜᱼᱟ᱾ ᱛᱚ ᱵᱤᱱ ᱜᱟᱹᱰᱤᱡ ᱥᱮᱵᱟ ᱫᱤᱦᱨᱤ ᱢᱮᱱᱮᱫ ᱜᱮ ᱵᱤᱱ ᱜᱟᱹᱰᱤᱡ ᱢᱟᱨᱟᱝ ᱫᱟᱹᱱᱤ᱾ ᱫᱟᱛᱟ ᱨᱮᱱ ᱜᱤᱫᱟᱹᱨ ᱠᱟᱱᱟ ᱯᱮ, ᱡᱷᱚᱛᱚ ᱞᱮᱠᱟᱱ ᱠᱷᱟᱡᱟᱱᱟ ᱛᱮ ᱯᱮᱨᱮᱡ ᱥᱚᱨᱮᱥ ᱡᱤᱣᱤ ᱠᱟᱱᱟ ᱯᱮ᱾ ᱯᱮᱨᱮᱡ ᱠᱚᱣᱟᱜ ᱱᱤᱥᱟᱹᱱ ᱠᱟᱱᱟ ᱵᱤᱱ ᱜᱟᱹᱰᱤᱡ ᱢᱟᱨᱟᱝ ᱫᱟᱱᱤ᱾ ᱢᱤᱫ ᱥᱮᱠᱮᱱᱰ ᱦᱚᱸ ᱫᱟᱱ ᱮᱢᱚᱜ ᱵᱮᱜᱚᱨ ᱵᱟᱝ ᱮ ᱛᱟᱦᱮᱸ ᱫᱟᱲᱮᱭᱟᱜᱼᱟ᱾ ᱫᱟᱯᱚᱨ ᱠᱷᱚᱱᱟᱜ ᱫᱟᱱᱤ ᱡᱤᱣᱤ ᱠᱚ ᱟᱹᱰᱤᱜᱟᱱ ᱵᱷᱚᱠᱛᱚ ᱠᱚᱦᱚᱸ ᱠᱚ ᱵᱮᱱᱟᱣ ᱟᱠᱟᱱᱟ, ᱢᱮᱱᱠᱷᱟᱱ ᱡᱟᱦᱟᱸ ᱛᱤᱱᱟᱹᱜ ᱢᱟᱨᱟᱝ ᱜᱮ ᱫᱟᱱᱤ ᱦᱩᱭᱩᱜ, ᱱᱤᱠᱷᱩᱴ ᱠᱷᱟᱡᱟᱱᱟ ᱨᱮᱱᱟᱜ ᱫᱟᱱ ᱟᱹᱱᱤᱡ ᱫᱚ ᱵᱟᱝ ᱮ ᱵᱮᱱᱟᱣ ᱟᱠᱟᱱᱟ᱾ ᱵᱤᱱᱟᱹᱥ ᱟᱱᱟᱜ ᱠᱷᱟᱡᱟᱱᱟ ᱵᱟ ᱡᱤᱱᱤᱥ ᱨᱮᱱᱟᱜ ᱫᱟᱱᱤ ᱵᱮᱱᱟᱣ ᱟᱠᱟᱱᱟᱭ᱾ ᱟᱯᱮ ᱥᱚᱨᱮᱥ ᱡᱤᱣᱤ ᱠᱚ, ᱱᱤᱛᱚᱜ ᱥᱟᱹᱜᱩᱱ ᱨᱮ ᱱᱤᱠᱷᱩᱴ ᱟᱨ ᱵᱟᱝ ᱜᱟᱹᱰᱤᱡ ᱢᱟᱨᱟᱝ ᱫᱟᱱᱤ ᱯᱮ ᱵᱮᱱᱟᱣᱜᱼᱟ᱾ ᱟᱯᱮ ᱜᱮ ᱟᱯᱮ ᱨᱮ ᱠᱩᱠᱞᱤᱜ ᱯᱮ ᱡᱮ ᱵᱟᱝ ᱜᱟᱹᱰᱤᱡ ᱢᱟᱨᱟᱝ ᱫᱟᱱᱤ ᱠᱟᱱᱟ ᱯᱮ ᱥᱮ ᱚᱠᱛᱚ ᱚᱝᱥᱟᱨ ᱫᱟᱱᱤ ᱠᱟᱱᱟ ᱯᱮ ᱥᱮ ᱫᱟᱣ ᱧᱟᱢ ᱚᱝᱥᱟᱨ ᱫᱟᱱᱤ ᱠᱟᱱᱟ ᱯᱮ? ᱚᱠᱟᱴᱟᱜ ᱠᱟᱱᱟ ᱯᱮ? ᱟᱯᱮ ᱠᱩᱠᱞᱤᱜ ᱯᱮ, ᱟᱯᱮ ᱵᱩᱡᱷᱟᱹᱜ ᱯᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ, ᱥᱟᱦᱟᱣ ᱫᱟᱲᱮ ᱨᱮᱱᱟᱜ ᱢᱟᱫᱩᱞᱤ ᱦᱚᱨᱚᱜ ᱯᱮ᱾ ᱯᱩᱨᱟᱹᱴᱟᱜ ᱢᱮᱞᱟᱝᱠᱤᱱ ᱨᱮ ᱵᱮᱱᱟᱣ ᱠᱚ ᱥᱟᱹᱜᱩᱱ ᱫᱟᱨᱟᱢ ᱟᱹᱱᱤᱡ ᱟᱸᱡᱷᱟᱴ ᱡᱤᱛᱠᱟᱹᱨᱤᱭᱟᱹ ᱵᱷᱟᱹᱵᱤᱜ ᱯᱮ᱾ ᱥᱟᱦᱟᱣ ᱫᱟᱲᱮ ᱨᱮᱱᱟᱜ ᱢᱟᱫᱩᱞᱤ ᱦᱚᱨᱚᱜ ᱯᱮ᱾ ᱯᱩᱨᱟᱹᱴᱟᱜ ᱢᱮᱞᱟᱝᱠᱤᱱ ᱨᱮ ᱵᱮᱱᱟᱣ ᱠᱚ ᱥᱟᱹᱜᱩᱱ ᱫᱟᱨᱟᱢ ᱟᱹᱱᱤᱡ ᱟᱸᱡᱷᱟᱴ ᱡᱤᱛᱠᱟᱹᱨᱤᱭᱟᱹ ᱵᱷᱟᱹᱵᱤᱜ ᱯᱮ᱾ ᱟᱢᱟᱜ ᱯᱩᱨᱟᱹ ᱵᱮᱱᱟᱣ ᱥᱟᱹᱛ ᱟᱠᱟᱱ ᱫᱟᱨᱟᱢ ᱢᱮᱱᱮᱫ ᱞᱮᱵᱲᱮᱡ ᱢᱚᱱᱮ ᱫᱚ ᱥᱟᱦᱟ ᱠᱟᱛᱮ, ᱱᱟᱠᱷᱨᱟ ᱠᱚ ᱵᱟᱹᱜᱤ ᱠᱟᱛᱮ, ᱥᱟᱦᱟᱣ ᱫᱟᱲᱮᱛᱮ ᱟᱹᱰᱤ ᱠᱮᱴᱮᱡ ᱵᱮᱱᱟᱜ ᱢᱮ᱾ ᱥᱟᱦᱟᱣ ᱫᱟᱲᱮ ᱜᱮ ᱡᱷᱚᱛᱚ ᱟᱸᱡᱷᱟᱴ ᱠᱷᱚᱱᱟᱜ ᱵᱟᱧᱪᱟᱣ ᱨᱮᱱᱟᱜ ᱢᱟᱫᱩᱞᱤ ᱠᱟᱱᱟ᱾ ᱡᱟᱦᱟᱸᱭ ᱱᱚᱣᱟ ᱢᱟᱫᱩᱞᱤ ᱵᱟᱝ ᱮ ᱦᱚᱨᱚᱜᱟ, ᱩᱱᱤ ᱟᱹᱰᱤ ᱞᱮᱵᱲᱮᱡ ᱮ ᱵᱮᱱᱟᱣ ᱩᱛᱟᱹᱨᱚᱜᱼᱟ᱾ ᱟᱨᱦᱚᱸ ᱵᱟᱵᱟᱣᱟᱜ ᱠᱟᱛᱷᱟ ᱵᱟᱵᱟ ᱜᱮᱭ ᱟᱸᱡᱚᱢᱟᱭᱟ᱾ ᱚᱠᱟ ᱚᱠᱛᱚ ᱠᱚᱨᱮ ᱪᱚ ᱟᱹᱰᱤ ᱜᱟᱱ ᱩᱫᱽᱜᱟᱹᱣ ᱨᱮ ᱛᱟᱦᱮᱱᱟᱭ, ᱚᱠᱟ ᱡᱚᱦᱚᱜ ᱠᱚᱨᱮ ᱪᱚ ᱨᱟᱡᱽᱢᱟᱹᱪᱤ ᱨᱮ ᱫᱩᱲᱩᱵ ᱜᱚᱫᱚᱜᱼᱟᱭ᱾ ᱱᱤᱛ ᱱᱚᱣᱟ ᱪᱮᱛᱟᱱ ᱫᱮᱡᱚᱜ ᱟᱨ ᱯᱷᱮᱰ ᱥᱮᱦᱮᱫ ᱯᱷᱮᱰᱚᱜ ᱨᱮᱱᱟᱜ ᱟᱬᱜᱚᱢ ᱫᱚ ᱵᱟᱹᱜᱤᱭᱟᱜ ᱢᱮ᱾ ᱡᱚᱛᱷᱟᱛ ᱥᱟᱱᱟ ᱩᱫᱽᱜᱟᱹᱣ ᱨᱮ ᱛᱟᱦᱮᱱ ᱢᱮ, ᱛᱚ ᱯᱟᱹᱨᱠᱟᱹᱣ ᱨᱮᱱᱟᱜ ᱥᱩᱨ ᱥᱮᱦᱮᱫ ᱮᱢ ᱦᱮᱡ ᱩᱛᱟᱹᱨᱚᱜᱼᱟ᱾ ᱦᱤᱛᱞᱟᱹᱭ, ᱩᱭᱦᱟᱹᱨ ᱟᱨ ᱥᱮᱵᱟ ᱨᱮᱱᱟᱜ ᱫᱟᱲᱮ ᱛᱮ ᱟᱛᱷᱟᱢ ᱡᱤᱣᱤ ᱠᱚ ᱪᱮᱛᱟᱱ ᱨᱮ ᱫᱟᱭᱟᱜ ᱜᱮ ᱨᱚᱦᱚᱢ ᱫᱤᱞ ᱵᱮᱱᱟᱣ ᱠᱟᱱᱟ᱾ ᱩᱭᱦᱟᱹᱨ ᱟᱨ ᱥᱮᱵᱟ ᱨᱮᱱᱟᱜ ᱫᱟᱲᱮ ᱛᱮ ᱟᱛᱷᱟᱢ ᱡᱤᱣᱤ ᱠᱚ ᱪᱮᱛᱟᱱ ᱨᱮ ᱫᱟᱭᱟᱜ ᱜᱮ ᱨᱚᱦᱚᱢ ᱫᱤᱞ ᱵᱮᱱᱟᱣ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾